ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ, ᱵᱚᱱ ᱯᱟᱲᱦᱟᱜᱼᱟ 12 ᱪᱟᱱᱟᱪ ᱨᱮᱱᱟᱜ ᱡᱟᱦᱟᱸ ᱫᱚ ᱦᱩᱰᱤᱧ ᱜᱟᱭᱟᱱ ᱢᱮᱱᱟᱜ ᱟᱠᱟᱫᱟ ᱥᱟᱨᱡᱚᱢ ᱜᱤᱨᱟᱹ᱾ ᱟᱨ ᱱᱚᱣᱟ ᱜᱟᱭᱟᱱ ᱫᱚᱭ ᱚᱞ ᱟᱠᱟᱫᱟ ᱢᱟᱱᱚᱛᱢᱟᱱ ᱡᱚᱫᱩᱱᱟᱛᱷ ᱴᱩᱰᱩ ᱜᱚᱢᱠᱮ᱾ ᱛᱚ ᱱᱚᱣᱟ ᱜᱟᱭᱟᱱ ᱵᱚᱱ ᱧᱮᱞᱟ᱾ ᱛᱚ ᱱᱚᱣᱟ ᱜᱟᱭᱟᱱ ᱨᱮᱱ ᱚᱠᱚᱭ ᱚᱠᱚᱭ ᱪᱚᱨᱤᱛ ᱞᱮᱠᱟᱛᱮ ᱢᱮᱱᱟᱜ ᱟᱠᱟᱫ ᱠᱚᱣᱟ, ᱩᱱᱠᱩᱣᱟᱜ ᱩᱯᱨᱩᱢ ᱟᱜᱮ ᱵᱚᱱ ᱛᱮᱦᱮᱧ ᱫᱚᱵᱚᱱ ᱧᱮᱞᱟ, ᱛᱟᱨᱯᱚᱨᱮ ᱵᱚᱱ ᱯᱟᱲᱦᱟᱜᱼᱟ ᱜᱟᱭᱟᱱ ᱨᱮᱱᱟᱜ ᱢᱩᱞ ᱴᱚᱯᱤᱠ ᱨᱮ᱾ ᱱᱚᱰᱮ ᱩᱯᱨᱩᱢ ᱞᱮᱠᱟᱛᱮ ᱱᱚᱰᱮ ᱢᱮᱱᱟᱜ ᱟᱠᱟᱫ ᱠᱚᱣᱟ ᱡᱮ ᱚᱠᱚᱭ ᱠᱚ, ᱥᱩᱵᱫᱟᱹ, ᱢᱤᱫ ᱨᱮᱸᱜᱮᱡ ᱦᱚᱲ, ᱛᱟᱨᱯᱚᱨᱮ ᱠᱟᱱᱟᱭ ᱵᱷᱩᱡᱩ, ᱢᱤᱫ ᱢᱮᱨᱚᱢ ᱜᱩᱯᱤ ᱪᱚᱲᱤᱭᱟᱞ, ᱛᱟᱨᱯᱚᱨᱮ ᱢᱮᱱᱟᱭ ᱠᱟᱫᱮᱭᱟᱭ ᱫᱟᱝᱜᱩ, ᱥᱤᱫᱷᱚ ᱠᱟᱹᱱᱦᱩ ᱛᱟᱹᱠᱤᱱ ᱨᱮᱱ ᱪᱮᱞᱟ᱾ ᱛᱟᱨᱯᱚᱨᱮ ᱢᱮᱱᱟᱭ ᱠᱟᱫᱮᱭᱟᱭ ᱜᱟᱝᱜᱩ, ᱥᱤᱫᱷᱩ ᱠᱟᱹᱱᱦᱩ ᱛᱟᱹᱠᱤᱱ ᱨᱮᱱ ᱪᱮᱞᱟ᱾ ᱛᱟᱨᱯᱚᱨᱮ ᱢᱮᱱᱟᱭ ᱠᱟᱫᱮᱭᱟ ᱢᱟᱹᱡᱷᱤ, ᱥᱩᱵᱫᱟᱹ ᱛᱟᱠᱚ ᱟᱛᱳ ᱨᱮᱱ᱾ ᱛᱟᱨᱯᱚᱨᱮ ᱢᱮᱱᱟᱭ ᱠᱟᱫᱮᱭᱟ ᱜᱚᱰᱮᱛ᱾ ᱛᱟᱨᱯᱚᱨᱮ ᱢᱮᱱᱟᱭ ᱠᱟᱫᱮᱭᱟ ᱡᱚᱢᱤᱫᱟᱨ, ᱱᱤᱞᱠᱚᱨ ᱥᱟᱦᱮᱵᱤᱡ ᱦᱚᱲ᱾ ᱛᱟᱨᱯᱚᱨᱮ ᱢᱮᱱᱟᱭ ᱠᱟᱫᱮᱭᱟ ᱪᱚᱨᱚᱱ, ᱡᱚᱢᱤᱫᱟᱨ ᱨᱮᱱ ᱦᱚᱲ᱾ ᱛᱟᱨᱯᱚᱨᱮ ᱢᱮᱱᱟᱭ ᱠᱟᱫᱮᱭᱟᱭ ᱠᱚᱢᱚᱞ᱾ ᱛᱟᱨᱯᱚᱨᱮ ᱢᱮᱱᱟᱭ ᱠᱟᱫᱮᱭᱟ ᱥᱟᱞᱜᱤ, ᱥᱩᱵᱫᱟᱹᱭᱤᱡ ᱮᱨᱟ, ᱟᱨ ᱥᱤᱛᱟᱹ, ᱢᱤᱫ ᱜᱟᱹᱭ ᱜᱩᱯᱤ ᱠᱩᱲᱤ ᱜᱤᱫᱽᱨᱟᱹ᱾ ᱛᱚ ᱱᱚᱣᱟ ᱡᱟᱦᱟᱸ ᱦᱩᱰᱤᱧ ᱡᱟᱦᱟᱸ ᱜᱟᱭᱟᱱ ᱥᱟᱨᱡᱚᱢ ᱜᱤᱨᱟᱹ, ᱱᱚᱣᱟ ᱨᱮᱫᱚ ᱢᱩᱞ ᱪᱩᱨᱤᱛ ᱞᱮᱠᱟᱛᱮ ᱱᱚᱰᱮ ᱢᱮᱱᱟᱜ ᱟᱠᱟᱫ ᱠᱚᱣᱟ 12 ᱜᱚᱴᱟᱝ ᱪᱩᱨᱤᱛ ᱱᱚᱰᱮ ᱵᱚᱱ ᱵᱟᱰᱟᱭ ᱠᱮᱫ ᱠᱚᱣᱟ᱾ ᱤᱱᱟᱹ ᱯᱚᱨᱮ ᱵᱚᱱ ᱧᱮᱞᱟ ᱱᱚᱣᱟ ᱜᱟᱭᱟᱱ ᱨᱮᱱᱟᱜ ᱛᱤᱱᱟᱹᱜ ᱪᱤᱛᱟᱹᱨ ᱥᱮ ᱞᱮᱠᱷᱟ ᱢᱮᱱᱟᱜ ᱟᱠᱟᱫᱟ ᱥᱮ ᱡᱚᱠᱷᱮᱡ, ᱱᱚᱰᱮ ᱡᱟᱦᱟᱸ ᱜᱮᱵᱚᱱ ᱞᱟᱹᱭ, ᱮᱛᱚᱦᱚᱵ ᱡᱚᱠᱷᱮᱡ, ᱦᱮᱸ, ᱵᱩᱨᱩ ᱥᱚᱸᱜᱷᱟ, ᱥᱩᱵᱫᱟᱹ ᱥᱟᱞᱜᱤ᱾ ᱛᱟᱨᱯᱚᱨᱮ ᱢᱮᱱᱟᱜᱼᱟ ᱫᱚᱥᱟᱨ ᱪᱤᱛᱟᱹᱨ, ᱜᱚᱝᱜᱷᱟ, ᱥᱤᱛᱟᱹ, ᱵᱷᱩᱡᱩ ᱟᱨ ᱜᱩᱡᱟᱹ᱾ ᱛᱟᱨᱯᱚᱨᱮ ᱛᱮᱥᱟᱨ ᱪᱤᱛᱟᱹᱨ ᱢᱮᱱᱟᱜ ᱟᱠᱟᱫᱟ ᱥᱩᱵᱫᱟᱹᱣᱟᱜ ᱚᱲᱟᱜ, ᱡᱚᱢᱤᱫᱟᱨ, ᱥᱩᱵᱫᱟᱹ, ᱜᱩᱸᱡᱟᱹ, ᱢᱟᱹᱡᱷᱤ, ᱜᱚᱰᱮᱛ᱾ ᱛᱟᱨᱯᱚᱨᱮ ᱛᱮᱥᱟᱨ ᱯᱚᱨᱮ ᱯᱩᱱᱟᱜ ᱦᱩᱭ ᱠᱚᱜᱼᱟ, ᱱᱚᱰᱮ ᱠᱤᱱᱛᱩ ᱢᱚᱬᱮᱱᱟᱜ ᱟᱠᱟᱫᱟ ᱠᱚ᱾ ᱪᱤᱛᱟᱹᱨ, ᱱᱤᱪᱚᱞ ᱴᱷᱟᱶ, ᱫᱟᱝᱜᱩ, ᱜᱟᱝᱜᱩ, ᱥᱟᱞᱜᱤ, ᱜᱩᱸᱡᱟᱹ, ᱢᱟᱹᱡᱷᱤ, ᱜᱚᱰᱮᱛ᱾ ᱯᱩᱱᱟᱜ ᱪᱤᱛᱟᱹᱨ ᱨᱮ ᱪᱮᱫ ᱠᱟᱱᱟ? ᱵᱩᱨᱩ ᱵᱤᱨ ᱥᱚᱠᱲᱟ, ᱪᱚᱨᱚᱱ ᱠᱚᱢᱚᱞ, ᱥᱟᱞᱜᱮ ᱟᱨ ᱰᱟᱺᱜᱩ᱾ ᱢᱚᱬᱮ ᱨᱮᱱᱟᱜ ᱪᱟᱱᱟᱪ ᱦᱩᱭ ᱠᱚᱜᱼᱟ, ᱛᱩᱨᱩᱭ ᱪᱤᱛᱟᱹᱨ, ᱢᱚᱬᱮ, ᱱᱚᱰᱮ ᱛᱩᱨᱩᱭ ᱪᱤᱛᱟᱹᱨ ᱠᱟᱫᱟ ᱠᱚ, ᱠᱤᱱᱛᱩ ᱢᱚᱬᱮ ᱨᱮᱱᱟᱜ ᱪᱤᱛᱟᱹᱨ ᱱᱚᱰᱮ ᱫᱚ ᱢᱤᱫᱴᱟᱝ ᱵᱷᱩᱞ ᱪᱤᱛᱟᱹᱨ ᱢᱮᱱᱟᱜ ᱠᱟᱫᱟ, ᱪᱤᱛᱟᱹᱨ ᱱᱚᱰᱮ ᱞᱮᱠᱷᱟ ᱨᱮ ᱜᱳᱞᱢᱟᱞ ᱢᱮᱱᱟᱜ ᱠᱟᱫᱟ᱾ ᱥᱩᱠᱫᱟᱹᱣᱟᱜ ᱚᱲᱟᱜ ᱟᱨ ᱥᱩᱠᱫᱟᱹ ᱥᱟᱞᱜᱮ᱾ ᱛᱚ ᱱᱚᱰᱮ ᱛᱟᱦᱮᱸ ᱠᱟᱱᱟ ᱛᱟᱵᱚ ᱢᱳᱴ ᱴᱳᱴᱟᱞ ᱢᱚᱬᱮ ᱜᱚᱴᱟᱝ ᱥᱮ ᱵᱟ ᱛᱩᱨᱩᱭ ᱜᱚᱴᱟᱝ ᱪᱤᱛᱟᱹᱨ ᱱᱚᱰᱮ ᱧᱮᱞ ᱧᱟᱢᱚᱜ ᱠᱟᱱᱟ, ᱚᱱᱟ ᱞᱮᱠᱟᱛᱮ ᱯᱟᱴ ᱞᱮᱠᱟᱛᱮ ᱦᱟᱹᱴᱤᱧ ᱢᱮᱱᱟᱜ ᱟᱠᱟᱫᱟ᱾ ᱛᱚ ᱛᱮᱦᱮᱧ ᱫᱚᱵᱚᱱ ᱯᱟᱲᱦᱟᱜᱼᱟ ᱡᱟᱦᱟᱸ ᱯᱳᱭᱞᱳ ᱮᱛᱚᱦᱚᱵ ᱪᱤᱛᱟᱹᱨ ᱥᱮ ᱯᱳᱭᱞᱳ ᱪᱤᱛᱟᱹᱨ ᱡᱟᱦᱟᱸ ᱱᱚᱰᱮ ᱵᱚᱱ ᱧᱮᱞ ᱮᱫᱟ, ᱡᱮ ᱮᱛᱚᱦᱚᱵ ᱪᱤᱛᱟᱹᱨ ᱨᱮ ᱛᱮᱦᱮᱧ ᱵᱚᱱ ᱜᱟᱞᱢᱟᱨᱟᱣᱟ ᱪᱮᱫ ᱜᱷᱚᱴᱚᱱᱟ ᱠᱚ ᱜᱷᱚᱴᱟᱜ ᱠᱟᱱᱟ ᱥᱮ ᱜᱟᱭᱟᱱ ᱨᱮᱱᱟᱜ ᱮᱛᱚᱦᱚᱵ ᱚᱠᱟ ᱞᱮᱠᱟ ᱛᱮ ᱜᱟᱭᱱᱟᱦᱟᱨ ᱥᱮ ᱜᱟᱭᱟᱱ ᱚᱱᱚᱞᱤᱭᱟᱹᱭ ᱚᱞ ᱥᱚᱫᱚᱨ ᱠᱟᱫᱟ᱾ ᱵᱩᱨᱩ ᱥᱚᱝᱦᱟᱨ ᱛᱤᱠᱤᱱ ᱚᱠᱛᱚ᱾ ᱵᱩᱨᱩ ᱵᱤᱨ ᱜᱟᱡᱟᱲ ᱠᱷᱚᱱ ᱟᱸᱡᱚᱢ ᱦᱩᱭ ᱠᱚᱜᱼᱟ, ᱟᱸᱡᱚᱢ ᱦᱤᱡᱩᱜ ᱠᱟᱱᱟ ᱪᱮᱬᱮ ᱪᱩᱯᱲᱩᱫ ᱠᱚᱣᱟᱜ ᱪᱤᱲᱤᱡ ᱪᱚᱲᱟᱝ ᱨᱟᱜ᱾ ᱟᱸᱡᱚᱢ ᱦᱤᱡᱩᱜ ᱠᱟᱱᱟ ᱚᱠᱟ ᱵᱩᱨᱩ ᱥᱚᱸᱜᱷᱟ ᱠᱷᱚᱱ ᱪᱚᱝ ᱢᱤᱫ ᱜᱩᱛᱤ ᱠᱚᱣᱟᱜ, ᱠᱚᱲᱟ ᱠᱚᱣᱟᱜ ᱛᱤᱨᱭᱳ ᱚᱨᱚᱝ᱾ ᱚᱱᱠᱟᱱ ᱚᱠᱛᱚ ᱨᱮ ᱥᱩᱵᱫᱟᱹ ᱫᱚ ᱟᱡᱟᱜ ᱠᱟᱥᱠᱚᱢ ᱵᱟᱲᱜᱮ ᱨᱮ ᱠᱟᱹᱢᱤ ᱡᱚᱝ ᱠᱟᱱᱟᱭ ᱟᱨ ᱜᱩᱦᱩᱲ ᱜᱩᱦᱩᱲᱮ ᱥᱮᱨᱮᱧ ᱡᱚᱝ ᱠᱟᱱᱟ᱾ ᱥᱟᱶᱛᱟ ᱨᱮᱭᱟᱜ ᱢᱤᱫ ᱴᱷᱤᱠᱟᱹ ᱞᱟᱜᱽᱲᱮ ᱥᱮᱨᱮᱧ᱾ ᱵᱩᱨᱩ ᱪᱮᱛᱟᱱ ᱨᱮ ᱠᱟᱥᱠᱚᱢ ᱵᱟᱲᱜᱮ, ᱜᱚᱞ ᱜᱚᱞ ᱛᱤᱧ ᱥᱤᱫ ᱠᱮᱫ, ᱜᱚᱞ ᱜᱚᱞ ᱛᱤᱧ ᱫᱩᱣᱟᱹᱞᱟ ᱯᱟᱹᱭᱞᱟᱹᱭᱟᱹᱧ᱾ ᱥᱤ ᱯᱩᱨᱟᱹᱣ ᱠᱮᱫ ᱛᱩᱸᱵᱟᱹ ᱪᱚᱴ ᱨᱮ ᱢᱮᱱᱟᱜ ᱠᱟᱥᱠᱚᱢ ᱤᱛᱟᱹ ᱫᱚ ᱠᱟᱥᱠᱚᱢ ᱵᱟᱲᱜᱮ ᱨᱮ ᱪᱤᱨᱤ ᱵᱤᱨᱤᱞᱤᱧ ᱮᱨ ᱚᱢᱚᱱᱟ᱾ ᱯᱩᱯᱩᱫ ᱫᱟᱨᱮᱧ ᱢᱟᱜ ᱨᱮ ᱪᱟᱨᱠᱷᱟ ᱯᱩᱛᱷᱤᱧ ᱵᱮᱱᱟᱣᱟ, ᱜᱩᱰᱩᱨ ᱜᱩᱰᱩᱨ ᱞᱩᱵᱩᱭ ᱥᱩᱛᱟᱹᱢᱤᱧ ᱛᱟᱠᱚᱭᱟ᱾ ᱱᱚᱣᱟ ᱢᱤᱫᱴᱟᱝ ᱪᱮᱫ ᱞᱟᱹᱭ ᱠᱮᱫᱟᱭ, ᱞᱟᱜᱽᱲᱮ, ᱥᱟᱶᱛᱟ ᱨᱮᱭᱟᱜ ᱢᱤᱫ ᱡᱷᱤᱠᱟᱹ ᱞᱟᱜᱽᱲᱮ ᱥᱮᱨᱮᱧ᱾ ᱛᱚ ᱱᱚᱣᱟ ᱥᱮᱨᱮᱧ ᱫᱚ ᱥᱩᱵᱫᱟᱹ ᱟᱭᱟᱜ ᱪᱮᱫ ᱠᱟᱥᱠᱚᱢ ᱵᱟᱲᱜᱮ ᱨᱮ ᱱᱚᱣᱟ ᱥᱮᱨᱮᱧ ᱛᱟᱞᱟᱛᱮ ᱟᱡ ᱮ ᱠᱟᱹᱢᱤ ᱠᱟᱹᱥᱱᱤᱭᱮᱫᱟ᱾ ᱛᱟᱨᱯᱚᱨᱮ ᱪᱮᱫ ᱞᱮᱫᱟᱭ ᱥᱩᱵᱫᱟᱹ? ᱵᱟᱝᱟ, ᱟᱫᱚ ᱵᱟᱹᱧ ᱪᱟᱥᱟ᱾ ᱪᱮᱫ ᱦᱩᱭᱩᱜᱼᱟ ᱪᱟᱥ ᱠᱟᱛᱮ ᱡᱩᱫᱤ ᱵᱟᱹᱧ ᱵᱩᱡᱷᱟᱹᱣ ᱫᱟᱲᱮᱭᱟᱜᱼᱟ? ᱱᱚᱣᱟ ᱫᱚ ᱤᱢᱯᱚᱨᱴᱮᱱᱴ ᱢᱤᱫᱴᱟᱝ ᱞᱟᱭᱤᱱ ᱠᱟᱱᱟ᱾ ᱠᱩᱠᱞᱤ ᱱᱚᱣᱟ ᱞᱟᱭᱤᱱ ᱠᱷᱚᱱᱟᱜ ᱠᱩᱠᱞᱤ ᱦᱩᱭ ᱫᱟᱲᱮᱭᱟᱜᱼᱟ᱾ ᱛᱚ ᱱᱚᱣᱟ ᱟᱱᱰᱟᱨᱞᱟᱭᱤᱱ ᱨᱮ ᱫᱚᱦᱚ ᱠᱟᱜ ᱯᱮ, ᱦᱮᱸ ᱥᱮ, ᱥᱮ ᱚᱞ ᱫᱚᱦᱚ ᱠᱟᱜ ᱯᱮ ᱡᱮ ᱪᱮᱫ, ᱵᱟᱝ ᱟᱫᱚ ᱵᱟᱹᱧ ᱪᱟᱥᱟ, ᱪᱮᱫ ᱦᱩᱭᱩᱜᱼᱟ ᱪᱟᱥ ᱠᱟᱛᱮ ᱡᱩᱫᱤ ᱵᱟᱹᱧ ᱵᱩᱡᱷᱟᱹᱣ ᱫᱟᱲᱮᱭᱟᱜᱼᱟ᱾ ᱵᱤᱨ ᱨᱮᱱ ᱪᱮᱬᱮ ᱪᱤᱯᱨᱩᱫ ᱠᱚ ᱡᱚᱠᱷᱚᱱ ᱥᱤᱧ ᱪᱟᱸᱫᱳᱣᱟᱜ ᱥᱤᱛᱩᱝ ᱵᱟᱛᱟᱥ ᱠᱷᱚᱱ ᱫᱟᱨᱮ ᱫᱚᱜ ᱨᱮ ᱛᱟᱦᱮᱱ ᱞᱟᱹᱜᱤᱫ ᱫᱟᱨᱮ ᱩᱢᱩᱞ ᱨᱮ ᱡᱤᱨᱟᱹ ᱯᱟᱹᱨᱤ ᱠᱚ ᱪᱮᱨᱚ ᱵᱮᱨᱚᱭ, ᱩᱱ ᱤᱧ ᱫᱚ ᱠᱟᱥᱠᱚᱢ ᱜᱚᱰᱟ ᱨᱮ ᱩᱰᱩᱞ ᱯᱩᱴᱩᱡ ᱤᱧ ᱠᱟᱹᱢᱤᱭᱟ᱾ ᱵᱟᱝᱠᱷᱟᱱ ᱚᱲᱟᱜ ᱠᱩᱰᱟᱹᱢ ᱨᱮ ᱡᱚᱱᱚᱲᱟ, ᱵᱟᱲᱜᱮ ᱨᱮ ᱡᱚᱱᱚᱲᱟᱧ ᱯᱳᱭᱟ᱾ ᱵᱟᱝᱠᱷᱟᱱ ᱵᱚᱦᱚᱜ ᱨᱮᱱᱟᱜ ᱩᱫᱽᱜᱟᱹᱨ ᱫᱟᱜ ᱡᱟᱸᱜᱟ ᱨᱮ ᱡᱚᱨᱚ ᱠᱟᱛᱮᱫ ᱦᱟᱥᱟᱧ ᱢᱟᱜᱟ᱾ ᱜᱚᱰᱟ ᱵᱟᱝᱠᱷᱟᱱ ᱟᱴᱟᱞ ᱫᱷᱤᱨᱤ ᱠᱩᱴᱟᱹᱢ ᱯᱚᱥᱟᱜ ᱠᱟᱛᱮᱫ ᱵᱟᱲᱜᱮᱧ ᱛᱮᱭᱟᱨᱟ ᱵᱩᱨᱩᱧ ᱥᱚᱸᱜᱷᱟᱨᱮ᱾ ᱟᱥᱟᱲ ᱥᱟᱱ ᱫᱟᱜ ᱫᱤᱱ ᱦᱚᱸ ᱡᱚᱠᱷᱟᱱ ᱵᱤᱞᱤᱫ ᱵᱟᱞᱟᱝ ᱵᱤᱡᱽᱞᱤ ᱥᱟᱶᱛᱮ ᱫᱷᱟᱹᱨᱛᱤ ᱯᱩᱨᱤ ᱠᱚ ᱯᱚᱥᱟᱜ ᱜᱚᱫ ᱠᱚᱜ ᱠᱟᱱ ᱞᱮᱠᱟ ᱪᱮᱴᱮᱨ ᱧᱩᱨᱩᱜᱼᱟ᱾ ᱩᱱᱫᱚ ᱤᱧ ᱫᱚ ᱵᱟᱹᱫᱽ ᱨᱮ ᱵᱟᱝᱠᱷᱟᱱ ᱵᱟᱹᱭᱦᱟᱹᱲ ᱨᱮ ᱦᱩᱲᱩᱧ ᱨᱚᱦᱚᱭᱮᱫ ᱵᱟᱝᱠᱷᱟᱱᱤᱧ ᱥᱤᱭᱳᱜᱼᱟ᱾ ᱵᱟᱝᱠᱷᱟᱱ ᱥᱤᱛᱩᱝ ᱥᱩᱢᱩᱝ ᱡᱤᱣᱤ ᱡᱟᱹᱯᱩᱫ ᱠᱟᱛᱮᱫ ᱞᱩᱠᱩᱫ ᱞᱩᱠᱩᱫ ᱦᱩᱲᱩᱧ ᱦᱮᱲᱦᱮᱫ ᱮᱫᱟ᱾ ᱢᱮᱱᱠᱷᱟᱱ ᱱᱚᱜᱼᱚᱭ ᱡᱮ ᱱᱩᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱵᱟᱹᱫᱽ ᱵᱟᱸᱫᱤ ᱫᱷᱚᱱᱤᱧ ᱟᱨᱡᱟᱣ ᱮᱫᱟ, ᱱᱚᱣᱟ ᱨᱮᱱᱟᱝ ᱵᱩᱡᱷᱟᱹᱣ ᱫᱟᱲᱮ ᱠᱤ ᱤᱧᱟᱹᱜ ᱵᱟᱹᱱᱩᱜ ᱛᱤᱧᱟᱹ? ᱢᱮᱱᱠᱷᱟᱱ ᱚᱠᱚᱭ ᱴᱷᱮᱱᱤᱧ ᱞᱟᱹᱞᱟᱹᱭ ᱞᱟᱹᱞᱤᱥᱟ, ᱚᱠᱚᱭ ᱴᱷᱮᱱᱤᱧ ᱱᱮᱦᱚᱨ ᱞᱮᱱᱠᱷᱟᱱ ᱧᱟᱢᱟᱹᱧ ᱥᱟᱹᱨᱤ ᱩᱛᱟᱹᱨ ᱵᱤᱪᱟᱹᱨ? ᱟᱹᱣᱨᱤ ᱥᱤᱢᱨᱟᱜ ᱠᱷᱚᱱ ᱡᱩᱫᱤ ᱩᱫᱩᱢ ᱥᱩᱫᱩᱢ ᱤᱧ ᱠᱟᱹᱢᱤ ᱠᱟᱱᱟ, ᱧᱮᱞ ᱧᱮᱞᱛᱮ ᱚᱠᱛᱚ ᱛᱤᱠᱤᱱ ᱮᱱᱟ, ᱱᱤᱛ ᱦᱚᱸ ᱵᱟᱝ ᱡᱩᱴᱟᱹᱣ ᱟᱹᱫᱤᱧᱟ ᱢᱤᱫ ᱨᱩᱛᱤᱧ ᱫᱟᱜ ᱢᱟᱹᱰᱤ᱾ ᱫᱟᱜ ᱢᱟᱹᱰᱤ ᱫᱤᱯᱤᱞ ᱟᱠᱟᱫ ᱞᱚᱴᱟ ᱫᱟᱜ ᱥᱮᱯᱮᱧ ᱠᱟᱛᱮᱫ ᱧᱤᱨ ᱥᱮᱴᱮᱨᱮᱱᱟᱭ ᱥᱟᱞᱜᱤ᱾ ᱥᱟᱞᱜᱤ, ᱮᱜᱳ, ᱟᱸᱡᱚᱢᱮᱫᱟᱢ? ᱥᱩᱵᱫᱟᱹ, ᱪᱮᱫ ᱛᱟᱱᱟᱜ? ᱥᱟᱞᱜᱤ, ᱟᱨᱦᱚᱸᱭ ᱛᱮᱦᱮᱧ ᱡᱚᱢᱤᱫᱟᱨ ᱦᱤᱡᱩᱜ ᱠᱟᱱᱟᱭ᱾ ᱥᱚᱸᱜᱮ ᱛᱮᱠᱚ ᱦᱤᱡᱩᱜ ᱠᱟᱱᱟ ᱟᱹᱰᱤ ᱟᱭᱢᱟ ᱦᱚᱲ᱾ ᱪᱩᱯᱫᱟᱹ ᱡᱚᱢᱤᱫᱟᱨᱮ ᱦᱤᱡᱩᱜ ᱠᱟᱱᱟ᱾ ᱦᱟᱦᱟᱲᱟᱜ ᱮᱱᱟᱭ ᱥᱟᱞᱜᱤ ᱦᱳᱭ᱾ ᱦᱟᱱᱠᱩ ᱛᱚᱨᱟ ᱠᱚᱭᱚᱜ ᱠᱚᱢ, ᱛᱮᱨᱮᱞ ᱵᱩᱴᱟᱹ ᱞᱮᱠᱟ ᱛᱮᱠᱚ ᱠᱟᱱᱟ ᱢᱮᱱᱛᱮ᱾ ᱪᱩᱯᱫᱟᱹ ᱠᱚᱭᱚᱜ ᱠᱟᱛᱮ, ᱦᱮᱸ, ᱦᱮᱸ, ᱥᱟᱹᱨᱤ ᱠᱚ ᱦᱤᱡᱩᱜ ᱠᱟᱱᱟ ᱟᱵᱚ ᱚᱲᱟᱜ ᱥᱮᱫ ᱜᱮ᱾ ᱢᱮᱱᱠᱷᱟᱱ ᱪᱮᱫᱟᱜ ᱠᱚ ᱦᱤᱡᱩᱜ ᱠᱟᱱᱟ, ᱚᱠᱚᱭ ᱵᱟᱰᱟᱭᱟ? ᱫᱩᱞᱟᱹᱲᱤ, ᱫᱮᱱ, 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 ᱫᱟᱜ ᱢᱟᱹᱰᱤ ᱛᱤᱧ ᱤᱧ ᱥᱚᱞᱚᱝ ᱜᱚᱫ ᱟᱱᱜᱮ ᱟᱫᱚ᱾ ᱡᱟᱦᱟᱸ ᱜᱮ ᱪᱩᱯᱫᱟᱹ ᱚᱱᱟ ᱛᱚᱨᱮᱜᱮ ᱚᱸᱰᱮ ᱮᱰᱷᱮ ᱠᱟᱛᱮᱭ ᱫᱩᱲᱩᱵ ᱜᱚᱫ ᱮᱱᱟ ᱟᱨ ᱮᱨᱟ ᱛᱟᱭ ᱦᱚᱸ ᱢᱟᱹᱰᱤ ᱫᱟᱠᱟ ᱨᱮ ᱞᱚᱴᱟ ᱫᱟᱜ ᱮ ᱥᱩᱨ ᱟᱫᱮᱭᱟ᱾ ᱪᱩᱯᱫᱟᱹ ᱦᱚᱸ ᱡᱚᱡᱚᱢᱮ ᱮᱦᱚᱵ ᱮᱱᱟ᱾ ᱥᱟᱞᱤ, ᱫᱩᱞᱟᱹᱲ, ᱱᱤᱛᱚᱜ ᱪᱮᱫ ᱞᱟᱝ ᱪᱤᱠᱟᱹᱭᱟ? ᱥᱟᱞᱜᱤ ᱛᱟᱹᱠᱤᱱ ᱠᱤᱱ ᱜᱟᱞᱢᱟᱨᱟᱣᱮᱫ ᱠᱟᱱᱟ᱾ ᱪᱩᱯᱫᱟᱹ, ᱦᱳᱭ, ᱚᱱᱟᱜᱤᱧ ᱜᱩᱱᱤ ᱵᱷᱟᱹᱵᱤᱜ ᱠᱟᱱᱟ, ᱪᱤᱠᱟᱹᱛᱮᱵᱚᱱ ᱵᱟᱧᱪᱟᱜᱼᱟ ᱱᱩᱭ ᱯᱟᱹᱯᱤ ᱡᱚᱢᱤᱫᱟᱨ ᱛᱤ ᱠᱷᱚᱱᱟᱜ? ᱦᱚᱞᱟ ᱜᱮ ᱠᱷᱟᱡᱽᱱᱟ ᱵᱟᱫᱟᱞ ᱛᱮ ᱥᱟᱱᱟᱢ ᱦᱳᱲᱳ ᱪᱟᱣᱞᱮᱭ ᱠᱳᱨᱳ ᱤᱫᱤ ᱠᱮᱫᱟ᱾ ᱵᱟᱹᱧ ᱵᱩᱡᱷᱟᱹᱣ ᱫᱟᱲᱮᱭᱟᱜ ᱠᱟᱱᱟ ᱛᱮᱦᱮᱧ ᱟᱨᱦᱚᱸ ᱪᱮᱫ ᱠᱚ ᱥᱤᱵᱚᱲ ᱤᱫᱤ ᱛᱤᱧᱟ᱾ ᱥᱟᱞᱜᱤ, ᱫᱩᱞᱟᱹᱲ, ᱱᱚᱰᱮ ᱫᱚ ᱟᱫᱚ ᱢᱤᱫ ᱜᱷᱟᱹᱲᱤᱡ ᱦᱩᱭ ᱠᱚᱜᱼᱟ, ᱢᱤᱫ ᱜᱷᱟᱹᱲᱤᱡ ᱦᱚᱸ ᱵᱟᱞᱟᱝ ᱛᱟᱦᱮᱱᱟ᱾ ᱡᱚᱢᱤᱫᱟᱨ ᱟᱵᱚ ᱚᱲᱟᱜ ᱛᱤᱭᱳᱜ ᱞᱟᱦᱟᱨᱮ ᱧᱤᱨ ᱵᱚᱞᱚᱱᱟᱞᱟᱝ ᱚᱱᱟ ᱩᱱ ᱩᱨᱱᱩ ᱵᱤᱨ ᱜᱟᱡᱟᱲ ᱛᱚ᱾ ᱪᱩᱯᱫᱟᱹᱭ ᱢᱮᱱ ᱠᱮᱫᱟ, ᱵᱟᱝ ᱫᱩᱞᱟᱹᱲ, ᱧᱤᱨ ᱠᱟᱛᱮᱫ ᱚᱠᱟᱨᱮ ᱛᱤᱱ ᱫᱤᱱ ᱞᱟᱝ ᱛᱟᱦᱮᱱᱟ? ᱟᱴᱟᱞ ᱟᱴᱟᱞ ᱫᱷᱤᱨᱤ ᱠᱩᱴᱟᱹᱢ ᱯᱚᱥᱟᱜ ᱠᱟᱛᱮᱫ ᱛᱮᱭᱟᱨ ᱟᱠᱟᱫᱟᱞᱟᱝ ᱩᱱᱟᱹᱜ ᱠᱷᱮᱛ ᱦᱟᱥᱟ, ᱜᱤᱫᱽᱨᱟᱹ ᱞᱮᱠᱟ ᱦᱟᱨᱟ ᱟᱠᱟᱫᱟᱞᱟᱝ ᱩᱱᱟᱹᱜ ᱩᱞ ᱠᱟᱱᱴᱷᱟᱲ ᱮᱢᱟᱱ᱾ ᱱᱟᱥᱮ ᱩᱭᱦᱟᱹᱨ, ᱱᱟᱱᱟ ᱦᱩᱱᱟᱹᱨ ᱫᱟᱨᱮ, ᱚᱱᱟ ᱠᱚ ᱵᱟᱹᱜᱤ ᱠᱟᱛᱮᱫ ᱚᱠᱟ ᱛᱮᱞᱟᱝ ᱪᱟᱞᱟᱜᱼᱟ? ᱨᱮᱸᱜᱮᱡ ᱡᱟᱞᱟᱛᱮ ᱨᱚᱦᱚᱲ ᱠᱚᱴᱠᱚᱴᱚ ᱠᱟᱛᱮᱫ ᱜᱩᱡᱩᱜ ᱦᱩᱭᱩᱜ ᱠᱷᱟᱱ ᱞᱟᱝ ᱜᱩᱡᱩᱜᱼᱟ, ᱮᱱᱛᱮ ᱨᱮᱦᱚᱸ ᱥᱚᱨᱚᱜᱽ ᱵᱟᱨᱟᱵᱟᱨᱤ, ᱱᱚᱣᱟ ᱫᱩᱞᱟᱹᱲ ᱨᱮᱱᱟᱜ ᱛᱩᱠᱟᱹ ᱛᱚᱯᱟ ᱴᱷᱟᱶ ᱫᱚ ᱪᱤᱠᱟᱹᱛᱮᱞᱟᱝ ᱵᱟᱹᱜᱤ ᱦᱚᱴᱚᱣᱟᱜᱼᱟ ᱫᱩᱞᱟᱹᱲᱤ? ᱥᱟᱞᱜᱮ ᱢᱮᱱᱫᱟᱭ, ᱠᱟᱛᱷᱟ ᱟᱸᱡᱚᱢ ᱛᱤᱧ ᱢᱮ ᱫᱩᱞᱟᱹᱲ, ᱠᱷᱟᱡᱽᱱᱟ ᱵᱟᱢ ᱮᱢ ᱞᱮᱫ ᱛᱮ ᱢᱤᱫ ᱦᱚᱸ ᱢᱤᱫ ᱥᱟᱱᱟᱢ ᱫᱷᱚᱱ ᱫᱩᱨᱤᱵᱽ ᱠᱳᱨᱳ ᱠᱚ ᱤᱫᱤ ᱠᱮᱫ ᱛᱟᱢᱟ᱾ ᱛᱮᱦᱮᱧ ᱦᱚᱸ ᱥᱮᱛᱟᱜ ᱨᱮ ᱛᱤᱞ ᱠᱷᱮᱛ ᱥᱤᱭᱳᱜ ᱤᱫᱤ ᱠᱚ ᱢᱮᱛᱟᱢᱮᱫ ᱛᱟᱦᱮᱸ, ᱵᱟᱢ ᱤᱫᱤ ᱟᱠᱟᱫᱟ᱾ ᱤᱱᱟᱹ ᱛᱮᱜᱮ ᱡᱟᱹᱱᱤᱡ ᱡᱚᱢᱤᱫᱟᱨ ᱫᱚ ᱦᱚᱲᱟᱛᱮᱭ ᱦᱤᱡᱩᱜ ᱠᱟᱱᱟ᱾ ᱚᱱᱟ ᱫᱚ ᱠᱤ ᱟᱢ ᱫᱚ ᱵᱟᱢ ᱵᱩᱡᱽ ᱮᱫᱟ? ᱥᱩᱵᱫᱟᱹᱭ ᱢᱮᱱᱮᱫ ᱠᱟᱱᱟ, ᱵᱩᱡᱷᱟᱹᱣ ᱤᱫᱟᱹᱧ ᱫᱩᱞᱟᱹᱲᱤ, ᱢᱮᱱᱠᱷᱟᱱ ᱧᱮᱞ ᱯᱩᱨᱟᱹᱣ ᱦᱩᱭᱩᱜ ᱛᱤᱧᱟ, ᱞᱳᱵᱷ ᱢᱮᱱᱟᱜ ᱛᱟᱭᱟ᱾ ᱮᱱᱛᱮ ᱨᱮᱦᱚᱸ 4 ᱯᱚᱭᱥᱟ ᱠᱩᱲᱟᱹᱭ ᱵᱚᱫᱚᱞ ᱛᱮ ᱥᱮᱛᱟᱜ ᱠᱷᱚᱱ ᱟᱹᱭᱩᱵ ᱫᱷᱟᱹᱵᱤᱡ ᱫᱚ ᱤᱧ ᱫᱚ ᱪᱤᱠᱟᱹᱛᱤᱧ ᱠᱷᱟᱴᱟᱜᱼᱟ ᱫᱩᱞᱟᱹᱲᱤ? ᱥᱟᱞᱜᱤ ᱢᱮᱱᱮᱫᱟᱭ, ᱢᱮᱱᱠᱷᱟᱱ ᱵᱟᱝ ᱠᱷᱟᱴᱟᱣ ᱠᱟᱛᱮ ᱠᱤ ᱯᱟᱨᱟᱝᱜᱚᱛ ᱢᱮᱱᱟᱜ ᱛᱟᱢᱟ? ᱱᱤᱛᱚᱜ ᱫᱚ ᱡᱩᱫᱤ ᱡᱚᱢᱤᱫᱟᱨ ᱨᱮᱱ ᱦᱚᱲ ᱟᱞᱟᱝ ᱠᱚ ᱜᱚᱡ ᱞᱟᱝᱟ ᱥᱩᱵᱫᱟᱹ, ᱚᱱᱟ ᱵᱚᱛᱚᱨ ᱥᱮᱫᱟᱭ ᱨᱮᱧ ᱯᱟᱨᱚᱢ ᱟᱠᱟᱫᱟ ᱫᱩᱞᱟᱹᱲ᱾ ᱡᱟᱦᱟᱸᱭ ᱤᱧᱟᱹᱜ ᱢᱟᱭᱟᱢ ᱛᱮ ᱥᱮᱭᱟᱨ ᱫᱷᱚᱱ ᱟᱨᱡᱟᱣ ᱤᱫᱤ ᱟᱠᱟᱫ ᱛᱤᱧᱟ, ᱡᱟᱦᱟᱸᱭ ᱤᱧᱟᱹᱜ ᱢᱚᱪᱟ ᱨᱮᱱᱟᱜ ᱡᱚᱢᱮ ᱠᱳᱨᱳ ᱤᱫᱤ ᱟᱠᱟᱫ ᱛᱤᱧᱟ, ᱡᱟᱦᱟᱸᱭ ᱡᱚᱢᱤᱫᱟᱨᱟᱜ ᱡᱟᱸᱜᱟ ᱦᱟᱥᱟ ᱨᱮ ᱛᱤᱥ ᱦᱚᱸ ᱵᱟᱝ ᱡᱟᱜᱟᱜ ᱛᱟᱭᱟ, ᱩᱱᱤ ᱡᱚᱢᱤᱫᱟᱨᱟᱜ ᱜᱚᱡᱤᱧ ᱵᱚᱛᱚᱨ ᱛᱮ ᱵᱚᱞᱚᱱᱟᱹᱧ ᱵᱤᱨ᱾ ᱟᱞᱚᱭ ᱩᱴᱟᱹᱣᱟᱹᱧ ᱢᱟ ᱤᱧᱟᱹᱜ ᱛᱤᱛᱮ ᱛᱮᱭᱟᱜ ᱱᱩᱱᱟᱹᱜ ᱦᱟᱥᱟ ᱡᱟᱭᱜᱟ, ᱵᱟᱝᱟ ᱩᱱᱤ ᱡᱚᱢᱤᱫᱟᱨ ᱪᱟᱢᱩᱠ ᱵᱚᱛᱚᱨ ᱛᱮ ᱵᱤᱨ ᱫᱚ ᱵᱟᱹᱧ ᱧᱤᱨ ᱵᱚᱞᱚᱱᱟ᱾ ᱧᱮᱞ ᱛᱤᱭᱟᱹᱧ ᱩᱱᱤ ᱡᱚᱢᱤᱫᱟᱨᱟᱜ ᱪᱟᱢᱩᱠ ᱛᱤᱱᱟᱹᱜ ᱢᱮᱱᱟᱜ ᱛᱟᱭᱟ᱾ ᱥᱟᱞᱜᱤ, ᱢᱮᱱᱠᱷᱟᱱ ᱡᱚᱢᱤᱫᱟᱨ ᱨᱮᱱ ᱩᱱᱟᱹᱜ ᱦᱚᱲ ᱛᱩᱞᱩᱡ ᱠᱤᱢ ᱫᱟᱲᱮᱭᱟᱜᱼᱟ ᱫᱩᱞᱟᱹᱲ? ᱥᱩᱵᱫᱟᱹᱭ ᱢᱮᱱᱫᱟ, ᱟᱞᱚᱢ ᱵᱚᱛᱚᱨᱚᱜᱼᱟ ᱫᱩᱞᱟᱹᱲ, ᱤᱧᱟᱹᱜ ᱛᱤᱨᱮ ᱫᱷᱚᱨᱚᱢ ᱧᱩᱛᱩᱢ ᱟᱜᱼᱥᱟᱨ ᱱᱤᱛ ᱠᱷᱚᱱ ᱤᱧᱟᱹᱜ ᱛᱤᱨᱮ ᱥᱤᱧ ᱪᱟᱸᱫᱳᱣᱟᱜ ᱛᱟᱨᱟᱥ ᱞᱮᱠᱟᱜᱮ ᱡᱷᱟᱞᱠᱟᱜ ᱠᱟᱱᱟ᱾ ᱤᱧ ᱪᱮᱛᱟᱱ ᱨᱮ ᱡᱟᱦᱟᱸ ᱛᱤᱱᱟᱹᱜ ᱠᱚ ᱜᱚᱡᱤᱧ ᱦᱚᱪᱚᱣᱟᱱ ᱥᱟᱦᱟᱣᱟᱹᱧ, ᱢᱮᱱᱠᱷᱟᱱ ᱩᱱᱤ ᱡᱚᱢᱤᱫᱟᱨ ᱨᱤᱱ ᱦᱚᱲ ᱡᱩᱫᱤ ᱟᱢ ᱪᱮᱛᱟᱱ ᱨᱮ ᱛᱤ ᱤᱧ ᱨᱮᱱᱟᱜ ᱠᱚ ᱨᱤᱠᱟᱹᱭᱟ, ᱛᱚᱵᱮ ᱠᱷᱟᱱ ᱥᱟᱞ ᱥᱮᱨᱚᱢ ᱢᱤᱫ ᱠᱷᱚᱱᱤᱧ ᱛᱩᱧ ᱵᱷᱤᱸᱫᱟᱹᱲ ᱤᱫᱤ ᱠᱚᱣᱟ᱾ ᱞᱟᱹᱠᱛᱤ ᱦᱩᱭ ᱞᱮᱱᱠᱷᱟᱱ ᱩᱱᱤ ᱡᱚᱢᱤᱫᱟᱨ ᱜᱚᱲᱟᱢ ᱯᱟᱲᱟᱜ ᱠᱟᱛᱮᱫ ᱡᱮᱜᱮᱫ ᱟᱹᱧ᱾ ᱟᱡᱟᱜ ᱤᱱ ᱵᱚᱨᱚ ᱫᱩᱞᱟᱹᱲᱤ ᱩᱱᱠᱩ ᱛᱚᱨᱟ ᱩᱰᱩᱠ ᱚᱲᱟᱜ, ᱟᱵᱚ ᱚᱲᱟᱜ ᱠᱚᱠᱚ ᱛᱤᱭᱳᱜ ᱜᱚᱫ ᱮᱫᱟ᱾ ᱪᱟᱞᱟᱣ ᱮᱱᱟ, ᱪᱟᱞᱟᱣ ᱟᱞᱟᱝ ᱪᱚᱞᱚ᱾ ᱥᱟᱞᱜᱤ ᱪᱚᱞᱚ ᱞᱟᱝ ᱮᱱᱠᱷᱟᱱ ᱱᱟᱦᱮᱞ ᱠᱚ, ᱠᱟᱲᱵᱟ ᱠᱚ, ᱵᱟᱹᱴᱤ ᱠᱚ ᱟᱨ ᱞᱚᱴᱟ ᱠᱚ ᱥᱚᱸᱜᱮ ᱠᱟᱛᱮ ᱠᱤᱱ ᱢᱚᱦᱰᱟ ᱮᱱᱟ ᱠᱤᱱ ᱥᱩᱵᱫᱟᱹ ᱟᱨ ᱥᱟᱞᱜᱤ᱾ ᱛᱚ ᱱᱚᱣᱟ ᱛᱟᱦᱮᱸ ᱠᱟᱱᱟ ᱯᱳᱭᱞᱳ ᱯᱟᱴ᱾ ᱱᱚᱰᱮ ᱛᱮᱵᱚᱱ, ᱱᱚᱣᱟ ᱯᱟᱴ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱱᱚᱣᱟ ᱡᱟᱦᱟᱸ ᱥᱟᱨᱡᱚᱢ ᱜᱤᱨᱟᱹ ᱜᱟᱭᱟᱱ ᱠᱟᱱᱟ, ᱱᱚᱣᱟ ᱥᱟᱨᱡᱚᱢ ᱜᱤᱨᱟᱹ ᱫᱚ ᱪᱮᱫᱟᱜ ᱱᱚᱝᱠᱟᱱᱟᱜ ᱧᱩᱛᱩᱢ ᱦᱩᱭ ᱞᱮᱱᱟ᱾ ᱛᱚ ᱚᱱᱚᱞᱤᱭᱟᱹ ᱱᱚᱰᱮ ᱡᱟᱦᱟᱸᱭ ᱚᱞ ᱟᱠᱟᱫᱟ ᱥᱟᱨᱡᱚᱢ ᱜᱤᱨᱟᱹ ᱧᱩᱛᱩᱢ ᱜᱟᱭᱟᱱ ᱛᱮ, ᱛᱚ ᱱᱚᱰᱮ ᱫᱚ ᱢᱤᱫᱴᱟᱝ ᱟᱵᱚ ᱡᱟᱦᱟᱸ ᱵᱚᱱ ᱦᱚᱞᱟ ᱯᱟᱨᱚᱢᱮᱱᱟ 30ᱥᱮ ᱡᱩᱱ ᱥᱟᱱᱛᱟᱲ ᱦᱩᱞ ᱨᱮᱱᱟᱜ ᱡᱟᱦᱟᱸ ᱠᱤᱨᱤᱭᱟᱹ ᱟᱛᱟᱝ ᱫᱤᱱ, ᱟᱵᱚ ᱠᱚ ᱡᱟᱦᱟᱸ ᱨᱮᱵᱚ ᱜᱮᱵᱚᱱ ᱢᱟᱱᱟᱣ ᱵᱟᱛᱟᱣ ᱠᱮᱫ, ᱛᱚ ᱟᱵᱚ ᱚᱸᱰᱮ ᱠᱷᱚᱱᱟᱜ ᱪᱮᱫ ᱠᱤᱨᱤᱭᱟᱹ ᱵᱚᱱ ᱟᱛᱟᱝ ᱠᱮᱫᱟ, ᱚᱱᱟ ᱟᱵᱚᱣᱟᱜ ᱢᱚᱱᱮᱨᱮ ᱥᱟᱨᱟ ᱜᱷᱟᱹᱲᱤᱡ ᱜᱩᱨᱞᱟᱹ ᱟᱹᱪᱩᱨᱚᱜ ᱢᱟ᱾ ᱟᱨ ᱵᱟᱝᱠᱷᱟᱱ ᱡᱩᱫᱤ ᱵᱚᱱ ᱢᱟᱱᱟᱣ ᱠᱟᱛᱮᱫ ᱜᱮᱵᱚ ᱡᱩᱫᱤ ᱵᱚᱱ ᱦᱩᱭᱮᱱᱟ, ᱥᱮ ᱚᱱᱟ ᱞᱮᱠᱟ ᱛᱮᱜᱮ ᱟᱵᱚᱣᱟᱜ ᱥᱟᱱᱟᱢᱟᱜ ᱠᱟᱹᱢᱤ ᱠᱚ ᱥᱩᱥᱟᱹᱨᱚᱜᱼᱟ, ᱡᱩᱫᱤ ᱵᱚᱱ ᱢᱚᱱᱮ ᱠᱷᱟᱱ ᱚᱱᱟ ᱫᱚ ᱮᱱᱠᱷᱟᱱ ᱵᱷᱩᱞ ᱜᱮᱭᱟ᱾ ᱱᱚᱰᱮ ᱦᱚᱸ ᱠᱤᱱᱛᱩ ᱱᱚᱰᱮ ᱡᱟᱦᱟᱸ ᱥᱟᱨᱡᱚᱢ ᱜᱤᱨᱟᱹ ᱜᱟᱭᱟᱱ ᱨᱮ, ᱦᱩᱰᱤᱧ ᱜᱟᱭᱟᱱ ᱨᱮ ᱡᱟᱦᱟᱸ ᱵᱚᱱ ᱧᱮᱞᱮᱫ ᱠᱟᱱᱟ ᱡᱮ ᱱᱚᱰᱮ ᱥᱩᱵᱫᱟᱹ ᱟᱨ ᱥᱟᱞᱜᱤ ᱛᱟᱹᱠᱤᱱᱟᱜ ᱡᱟᱦᱟᱸ ᱜᱟᱞᱢᱟᱨᱟᱣ ᱛᱟᱞᱟᱛᱮ, ᱟᱹᱠᱤᱱ ᱪᱤᱠᱟᱹᱭᱫᱟᱭ, ᱥᱩᱵᱫᱟᱹ ᱫᱚ ᱚᱠᱟᱨᱮ ᱠᱷᱮᱛ ᱨᱮ ᱠᱟᱹᱢᱤ ᱠᱟᱱᱟᱭ ᱟᱨ ᱥᱟᱞᱜᱤ ᱫᱚ ᱩᱱᱤᱭᱟᱜ ᱡᱚᱢᱟᱜ ᱟᱹᱜᱩ ᱞᱟᱹᱜᱤᱫ, ᱫᱟᱜ ᱢᱟᱹᱰᱤ ᱟᱹᱜᱩ ᱠᱟᱛᱮ ᱦᱤᱡᱩᱜ ᱠᱟᱱᱟ᱾ ᱛᱚ ᱦᱮᱡ ᱯᱚᱨᱮ ᱡᱟᱦᱟᱸ ᱠᱤᱱ ᱜᱟᱞᱢᱟᱨᱟᱣᱮᱫ ᱠᱟᱱᱟ ᱡᱮ ᱛᱮᱦᱮᱧ ᱦᱟᱹᱱᱠᱩ ᱟᱵᱚᱣᱟᱜ ᱚᱲᱟᱜ ᱛᱮ, ᱥᱩᱵᱫᱟᱹᱭ ᱢᱮᱛᱟᱭ ᱠᱟᱱᱟ ᱡᱮ ᱡᱚᱢᱤᱫᱟᱨ ᱨᱮᱱ ᱦᱚᱲ ᱠᱚ ᱦᱤᱡᱩᱜ ᱠᱟᱱᱟ᱾ ᱛᱚ ᱥᱩᱵᱫᱟᱹᱭ ᱢᱮᱱᱮᱫ ᱠᱟᱱᱟ ᱦᱚᱞᱟ ᱜᱮ ᱠᱷᱟᱡᱽᱱᱟ ᱨᱮᱱᱟᱜ ᱡᱟᱦᱟᱸ ᱠᱩᱲᱟᱹᱭ ᱚᱱᱟ ᱫᱚᱭ ᱤᱫᱤ ᱠᱮᱫᱟ, ᱟᱨᱚ ᱛᱮᱦᱮᱧ ᱪᱮᱫᱟᱜ ᱮ ᱦᱤᱡᱩᱜ ᱠᱟᱱᱟ? ᱛᱚ ᱩᱱᱠᱤᱱ ᱛᱟᱞᱟ ᱢᱚᱫᱽᱫᱷᱮ ᱡᱟᱦᱟᱸ ᱠᱚᱛᱚᱠ ᱜᱩᱞᱟᱹ ᱜᱟᱞᱢᱟᱨᱟᱣ ᱠᱟᱛᱷᱟ ᱢᱮᱱᱟᱜ ᱟᱠᱟᱫᱟ ᱡᱮ ᱟᱹᱰᱤ ᱵᱚᱛᱚᱨᱟᱱᱟᱜ ᱠᱟᱛᱷᱟ ᱠᱚ, ᱡᱟᱦᱟᱸ ᱫᱚ ᱞᱟᱹᱭᱫᱟᱭ ᱛᱮᱦᱮᱧ ᱫᱚ ᱦᱟᱸᱜ ᱡᱟᱹᱱᱤᱡ ᱩᱱᱠᱩ ᱡᱚᱢᱤᱫᱟᱨ ᱟᱛᱮᱫ ᱦᱚᱲ ᱠᱚ ᱦᱤᱡᱩᱜ ᱠᱟᱱ ᱛᱟᱠᱚ, ᱫᱟᱞ ᱜᱚᱡ ᱞᱮᱭᱟ ᱩᱱᱠᱩ ᱵᱚᱛᱚᱨ ᱛᱮ᱾ ᱥᱟᱞᱜᱮ ᱢᱮᱱᱫᱟᱭ, "ᱪᱚᱞᱚ ᱛᱟᱦᱞᱮ ᱟᱞᱟᱝ ᱱᱚᱣᱟ ᱱᱚᱸᱰᱮ ᱠᱷᱚᱱ ᱞᱟᱝ ᱧᱤᱨ ᱪᱟᱞᱟᱜᱼᱟ, ᱚᱱᱟ ᱵᱤᱨ ᱛᱮᱞᱟᱝ ᱫᱟᱹᱲ ᱵᱚᱞᱚᱱᱟ᱾" ᱛᱚ ᱱᱚᱰᱮ ᱥᱩᱠᱫᱮ ᱢᱮᱱᱮᱫ ᱠᱟᱱᱟ ᱡᱮ ᱱᱩᱠᱩ ᱵᱚᱛᱚᱨ ᱛᱮᱫᱚ ᱤᱧ ᱫᱚ ᱱᱚᱰᱮ ᱠᱷᱚᱱ ᱫᱚ ᱵᱟᱹᱧ ᱪᱟᱞᱟᱜᱼᱟ᱾ ᱱᱩᱠᱩᱣᱟᱜ ᱵᱚᱛᱚᱨ ᱛᱮᱫᱚ ᱱᱚᱣᱟ ᱤᱧᱟᱹᱜ ᱦᱟᱥᱟ ᱫᱷᱩᱲᱤ ᱡᱟᱦᱟᱸᱧ ᱵᱮᱱᱟᱣ ᱟᱠᱟᱫᱟ ᱥᱮ ᱤᱧᱟᱹᱜ ᱡᱟᱱᱟᱢ ᱫᱷᱟᱹᱨᱛᱤ, ᱱᱚᱣᱟ ᱵᱟᱹᱜᱤ ᱠᱟᱛᱮ ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱜᱩᱡᱩᱜ ᱠᱷᱟᱱ ᱱᱩᱠᱩᱣᱟᱜ ᱱᱚᱰᱮ ᱜᱤᱧ ᱜᱩᱡᱩᱜᱼᱟ, ᱮᱱ ᱨᱮᱦᱚᱸ ᱱᱩᱠᱩᱣᱟᱜ ᱵᱚᱛᱚᱨ ᱛᱮᱫᱚ ᱤᱧ ᱫᱚ ᱱᱚᱰᱮ ᱠᱷᱚᱱ ᱫᱚ ᱵᱟᱹᱧ ᱪᱟᱞᱟᱜᱼᱟ᱾ ᱱᱚᱣᱟ ᱡᱟᱦᱟᱸ ᱯᱳᱭᱞᱳ ᱪᱮᱯᱴᱟᱨ ᱨᱮ ᱵᱟᱨᱭᱟ ᱞᱟᱭᱤᱱ ᱛᱩᱞᱟᱹ ᱡᱟᱦᱟᱸ ᱠᱩᱠᱞᱤ ᱠᱚ ᱛᱮᱞᱟ ᱥᱮ ᱤᱢᱯᱚᱨᱴᱮᱱᱴ ᱞᱟᱭᱤᱱ ᱠᱟᱱᱟ, ᱚᱱᱟ ᱠᱚᱫᱚ ᱱᱚᱰᱮ ᱵᱚᱱ ᱧᱮᱞ ᱠᱮᱫᱟ᱾ ᱦᱮᱸ ᱥᱮ, ᱱᱚᱰᱮ ᱢᱮᱱᱟᱜ ᱟᱠᱟᱫᱟ ᱡᱮ ᱚᱸᱰᱮ ᱵᱟᱝ, ᱟᱫᱚ ᱵᱟᱹᱧ ᱪᱟᱥᱟ, ᱱᱚᱣᱟ ᱢᱤᱫᱴᱟᱝ ᱞᱟᱭᱤᱱ ᱛᱩᱞᱟᱹ ᱠᱟᱱᱟ᱾ ᱟᱨ ᱢᱤᱫᱴᱟᱝ ᱚᱠᱟᱴᱷᱮᱱ ᱱᱚᱰᱮ ᱵᱚᱱ ᱧᱮᱞ ᱠᱮᱫᱟ ᱡᱮ ᱚᱠᱟ ᱴᱷᱮᱱ ᱱᱚᱣᱟ ᱞᱟᱭᱤᱱ ᱫᱚ ᱪᱮᱫ ᱮ ᱞᱟᱹᱭ ᱠᱮᱫᱟ ᱡᱮ ᱚᱱᱟ ᱡᱮᱢᱵᱮᱛᱟᱹᱧ, ᱦᱮᱸ ᱥᱮ, ᱡᱚᱢᱤᱫᱟᱨᱟᱜ ᱠᱚᱲᱟᱢ ᱯᱟᱲᱟᱜ ᱠᱟᱛᱮᱫ ᱢᱟᱭᱟᱢᱤᱧ ᱡᱮᱢᱵᱮᱫᱟ᱾ ᱛᱚ ᱱᱚᱣᱟ ᱦᱚᱸ ᱟᱹᱰᱤ ᱞᱟᱭᱤᱱ ᱛᱩᱞᱟᱹ ᱠᱩᱠᱞᱤ ᱠᱚ ᱦᱮᱡ ᱫᱟᱲᱮᱭᱟᱜᱼᱟ, ᱱᱚᱣᱟ ᱠᱟᱛᱷᱟ ᱚᱠᱚᱭᱮ ᱢᱮᱱ ᱠᱟᱫᱟ ᱟᱨ ᱚᱠᱟ ᱡᱚᱠᱷᱚᱱᱮ ᱢᱮᱱ ᱠᱟᱫᱟ, ᱪᱮᱫᱟᱜ ᱮ ᱢᱮᱱ ᱮᱫᱟ, ᱱᱚᱣᱟ ᱚᱠᱟ ᱴᱷᱮᱱ ᱢᱮᱱᱟᱜ ᱟᱠᱟᱫᱟ? ᱛᱚ ᱚᱸᱰᱮ ᱢᱮᱱᱟᱜᱼᱟ, ᱡᱟᱦᱟᱸ ᱴᱷᱮᱱ ᱜᱮ ᱢᱮᱱᱟᱜ ᱟᱠᱟᱫᱟ, ᱛᱚ ᱱᱚᱣᱟ ᱞᱟᱭᱤᱱ ᱦᱚᱸ ᱠᱤᱱᱛᱩ ᱟᱹᱰᱤ ᱤᱢᱯᱚᱨᱴᱮᱱᱴ ᱞᱟᱭᱤᱱ ᱠᱟᱱᱟ, ᱦᱮᱸ ᱥᱮ, ᱡᱮ ᱩᱱᱤᱭᱟᱜ ᱠᱚᱲᱟᱢ ᱯᱟᱲᱟᱜ ᱠᱟᱛᱮ ᱢᱟᱭᱟᱝᱤᱧ ᱡᱮᱢᱵᱮᱫᱟ᱾ ᱛᱚ ᱱᱚᱰᱮ ᱟᱹᱰᱤ ᱫᱤᱞ ᱫᱟᱲᱮᱭᱟᱱ ᱠᱟᱛᱷᱟ ᱟᱠᱟᱫᱟ᱾ ᱛᱚ ᱟᱡ ᱥᱩᱠᱫᱟᱹ ᱟᱨ ᱥᱟᱞᱜᱤ ᱢᱮᱱᱫᱚ ᱟᱡ ᱫᱩᱞᱟᱹᱲᱤ ᱟᱹᱠᱤᱱ ᱠᱤᱱ ᱜᱟᱞᱢᱟᱨᱟᱣᱮᱫ ᱠᱟᱱᱟ᱾ ᱛᱚ ᱡᱟᱭᱦᱳᱠ, ᱛᱮᱦᱮᱧᱟᱜ ᱱᱚᱣᱟ ᱫᱚ ᱯᱳᱭᱞᱳ ᱯᱟᱨᱴ ᱱᱚᱰᱮ ᱜᱮ ᱢᱩᱪᱟᱹᱫ ᱫᱟᱹᱧ᱾ ᱛᱚ ᱛᱟᱭᱚᱢ ᱫᱟᱨᱟᱢ ᱟᱨᱚ ᱱᱚᱣᱟ ᱨᱮᱱᱟᱜ ᱡᱟᱦᱟᱸ ᱫᱚᱥᱟᱨ ᱯᱟᱨᱴ ᱦᱮᱱᱟᱜ ᱟᱠᱟᱫᱟ, ᱚᱱᱟ ᱫᱚᱥᱟᱨ ᱯᱟᱨᱴ ᱨᱮᱵᱚᱱ ᱜᱟᱞᱢᱟᱨᱟᱣᱟ᱾ ᱟᱨ ᱚᱱᱟ ᱯᱚᱨᱮ ᱱᱚᱣᱟ ᱨᱮᱱᱟᱜ ᱯᱩᱨᱟᱹ ᱡᱟᱦᱟᱸ MCQ ᱦᱩᱭᱩᱜ ᱠᱟᱫᱟ, SAQ ᱦᱩᱭᱩᱜ ᱠᱟᱫᱟ, ᱥᱮ ᱠᱷᱟᱴᱚ ᱠᱩᱠᱞᱤ ᱛᱮᱞᱟ ᱡᱟᱦᱟᱸ ᱦᱩᱭᱩᱜ ᱠᱟᱫᱟ, ᱚᱱᱟ ᱠᱚ ᱟᱯᱮ ᱠᱚ ᱥᱟᱢᱟᱝ ᱨᱮ ᱵᱷᱤᱰᱤᱭᱳ ᱛᱟᱞᱟᱛᱮᱧ ᱥᱚᱫᱚᱨᱟ᱾ ᱢᱟ ᱮᱱᱠᱷᱟᱱ ᱛᱮᱦᱮᱧ ᱫᱚ ᱱᱚᱰᱮ ᱜᱮ ᱢᱩᱪᱟᱹᱫᱚᱜ ᱠᱟᱱᱟ᱾